ᱚᱱᱟ ᱫᱚ ᱥᱟᱠᱟᱢ ᱡᱟᱦᱟᱸ ᱞᱮᱠᱟᱱ ᱜᱮᱭᱟ ᱥᱮ, ᱚᱱᱠᱟ, ᱢᱚᱛᱞᱚᱵ, ᱚᱱᱟ ᱥᱴᱟᱭᱤᱞ ᱜᱮ ᱤᱭᱟᱹ ᱠᱟᱜ ᱟᱹᱧ᱾ ᱥᱟᱠᱟᱢ ᱜᱮ ᱤᱭᱟᱹ ᱜᱮ ᱫᱚ ᱚᱱᱠᱟ ᱥᱤᱸᱜᱟᱹᱲᱟ ᱥᱴᱟᱭᱤᱞ᱾ ᱱᱚᱛᱮ ᱧᱮᱞᱚᱜ ᱠᱟᱱᱟ᱾ ᱦᱮᱸ᱾ ᱟᱨ ᱱᱚᱜᱼᱚᱭ ᱜᱟᱛᱮ ᱠᱚ, ᱱᱚᱣᱟ ᱪᱮᱫ ᱞᱟᱹᱭᱟ ᱠᱚ, ᱱᱚᱣᱟ ᱫᱚ ᱥᱟᱹᱜᱩᱱ ᱥᱟᱠᱟᱢ᱾ ᱥᱟᱹᱜᱩᱱ ᱥᱟᱠᱟᱢ ᱨᱮ ᱛᱮᱦᱮᱧ ᱫᱚ ᱯᱤᱴᱷᱟᱹ ᱦᱩᱭᱩᱜ ᱠᱟᱱᱟ᱾ ᱯᱷᱟᱥᱴ ᱴᱟᱭᱤᱢ ᱱᱚᱣᱟ ᱠᱚᱨᱟᱣᱮᱫ ᱞᱮ ᱱᱮᱥ᱾ हम भी खाते हैं। ᱟᱨ ᱦᱩᱭ ᱠᱮᱜ ᱱᱚᱛᱮ ᱨᱮ ᱱᱚᱜᱼᱚᱭ ᱢᱤᱫᱴᱤᱡ, ᱟᱨ ᱱᱚᱜᱼᱚᱭ ᱥᱮ ᱟᱨ ᱵᱟᱨᱭᱟ ᱟᱨ ᱦᱩᱭᱮᱱᱟ᱾ ᱞᱟᱥᱴ ᱫᱚ ᱦᱩᱰᱤᱧ ᱦᱩᱰᱤᱧ ᱫᱷᱟᱨᱟᱜ ᱠᱟᱱᱟ ᱥᱮ᱾ ᱛᱚ ᱱᱚᱣᱟ ᱱᱚᱛᱮ ᱨᱮ ᱤᱭᱟᱹ ᱠᱟᱹᱧ ᱢᱤᱫᱴᱤᱡ, ᱟᱨ ᱱᱚᱛᱮ ᱨᱮ, ᱪᱚᱞᱚ ᱛᱚᱵᱮ ᱱᱚᱣᱟ ᱨᱮᱰᱤ ᱞᱟᱹᱜᱤᱫ ᱟᱭᱳ ᱞᱟᱛᱟᱨ ᱨᱮ ᱵᱮᱱᱟᱣᱮᱫᱼᱟᱭ᱾ ᱪᱚᱞᱚ᱾ ᱥᱟᱱᱟᱢ ᱜᱟᱛᱮ ᱠᱚᱜᱮ ᱡᱚᱦᱟᱨ᱾ ᱛᱮᱦᱮᱧ ᱟᱨ ᱢᱤᱫᱴᱤᱡ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱦᱟᱞᱠᱟ ᱥᱟ ᱵᱞᱚᱜ ᱨᱮ ᱱᱤᱛᱚᱜ ᱟᱹᱭᱩᱵᱚᱜ ᱠᱟᱱᱟ, 5:30 ᱥᱟᱰᱮ ᱠᱟᱱᱟ᱾ ᱟᱨ ᱱᱚᱛᱮ ᱨᱮ ᱟᱭᱳ ᱯᱤᱴᱷᱟᱹᱭᱮᱫᱼᱟᱭ᱾ ᱥᱤᱢ ᱡᱤᱞ ᱯᱤᱴᱷᱟᱹ ᱜᱮ᱾ ᱟᱨ ᱛᱮᱦᱮᱧ ᱫᱚ ᱪᱮᱫ ᱞᱟᱹᱭᱟ ᱠᱚ, ᱜᱚᱢᱟ ᱠᱟᱱᱟ ᱥᱮ, ᱜᱚᱢᱟ ᱠᱟᱱᱟ᱾ ᱟᱨ ᱞᱟᱹᱭᱟ ᱠᱚ ᱜᱚᱢᱟ ᱨᱮᱫᱚ ᱪᱮᱫ, ᱚᱱᱟ ᱜᱚᱸᱜᱷᱟ ᱠᱚ ᱟᱨ ᱪᱤᱞᱤ ᱠᱚᱠᱚ ᱯᱤᱴᱷᱟᱹ ᱠᱚᱣᱟ? ᱦᱮᱸ? ᱜᱚᱸᱜᱷᱟ ᱠᱚ, ᱛᱟᱞᱮ ᱠᱚᱠᱚ ᱯᱤᱴᱷᱟᱹᱭᱟ᱾ ᱟᱫᱚ ᱜᱚᱸᱜᱷᱟ ᱛᱟᱞᱮ ᱠᱚᱫᱚ ᱚᱠᱟᱨᱮᱢ ᱧᱟᱢᱟ? ᱱᱮᱥ ᱢᱟ ᱫᱟᱜ ᱜᱮ ᱵᱟᱝ ᱫᱟᱜ ᱟᱠᱟᱭ᱾ ᱵᱟᱹᱫᱽ ᱠᱚᱨᱮ ᱜᱚᱸᱜᱷᱟ ᱨᱚᱠᱚᱡ ᱠᱚᱜᱮ ᱵᱟᱠᱚ ᱦᱩᱭᱩᱜ ᱠᱟᱱᱟ᱾ ᱟᱨ ᱱᱚᱛᱮ ᱨᱮ ᱦᱩᱭᱱᱟ, ᱟᱨ ᱢᱤᱫᱴᱤᱡ ᱵᱟᱹᱠᱤ ᱢᱮᱱᱟᱜᱼᱟ ᱥᱮ? ᱟᱨ ᱢᱤᱫᱴᱤᱡ ᱵᱟᱹᱠᱤ ᱢᱮᱱᱟᱜᱼᱟ, ᱡᱚᱛᱚᱱᱟᱜ ᱦᱩᱭᱱᱟ᱾ ᱡᱚᱡᱚᱢ ᱦᱚᱲ ᱠᱚᱢᱟ ᱛᱟᱞᱮ ᱠᱚ ᱪᱟᱞᱟᱣᱮᱱᱟ᱾ ᱪᱟᱨᱴᱤ ᱞᱮ ᱯᱤᱴᱷᱟᱹ ᱟᱠᱟᱫ, ᱵᱮᱥᱤ ᱫᱚ ᱵᱟᱝ᱾ ᱪᱟᱨᱴᱤ ᱦᱚᱸ ᱪᱟᱵᱟᱭᱟ ᱥᱮ ᱞᱮ ᱵᱟᱝ? ᱮᱞᱟᱝ ᱠᱟᱱᱟ ᱫᱚᱢᱮ ᱥᱚᱠᱛᱚ, ᱚᱱᱟ ᱞᱟᱹᱜᱤᱫ ᱛᱤᱸᱜᱩ ᱛᱤᱸᱜᱩ ᱯᱤᱴᱷᱟᱹ᱾ ᱤᱧ ᱫᱚ ᱥᱤᱯᱤᱭᱟᱛᱤᱧ ᱚᱱᱛᱮ᱾ ᱟᱨ ᱱᱤᱭᱟᱹ ᱫᱷᱟᱣ ᱜᱚᱢᱟ ᱥᱮ ᱯᱩᱨᱟᱹ ᱥᱚᱨᱴᱠᱟᱴ ᱜᱮᱭᱟ ᱥᱮ, ᱮᱠᱫᱚᱢ ᱥᱟᱫᱷᱟᱨᱚᱱ᱾ ᱦᱮᱸ, ᱚᱱᱟ ᱫᱚ ᱥᱟᱠᱟᱢ ᱡᱟᱦᱟᱸ ᱞᱮᱠᱟᱱ ᱜᱮᱭᱟ ᱥᱮ, ᱚᱱᱠᱟ, ᱢᱚᱛᱞᱚᱵ, ᱚᱱᱟ ᱥᱴᱟᱭᱤᱞ ᱜᱮ ᱤᱭᱟᱹ ᱠᱟᱜ ᱟᱹᱧ᱾ ᱥᱟᱠᱟᱢ ᱜᱮ ᱤᱭᱟᱹ ᱜᱮ ᱫᱚ ᱚᱱᱠᱟ ᱥᱤᱸᱜᱟᱹᱲᱟ ᱥᱴᱟᱭᱤᱞ᱾ ᱦᱟᱱᱟ ᱡᱚᱢ ᱠᱮᱫ ᱫᱚ ᱠᱚ ᱦᱟᱱᱟ᱾ ᱦᱮᱸ? ᱟᱨ ᱦᱚᱞᱚᱝ ᱟᱨ ᱟᱴᱟ ᱤᱭᱟᱹ ᱞᱤᱵᱤᱨ ᱜᱮᱭᱟ ᱥᱮ? ᱛᱚ ᱦᱚᱞᱚᱝ ᱟᱨ ᱟᱴᱟ ᱛᱚ ᱠᱟᱹᱴᱤᱡ ᱞᱤᱵᱤᱨ ᱧᱚᱜ ᱜᱮᱭᱟ, ᱟᱨ ᱱᱚᱛᱮ ᱫᱚ ᱪᱮᱫ ᱠᱚ ᱢᱮᱱᱟ, ᱫᱚᱠᱟᱱ ᱤᱭᱟᱹ ᱥᱮ ᱦᱚᱞ ᱟᱴᱟ ᱫᱚ ᱵᱟᱝ, ᱦᱚᱞᱚᱝ ᱥᱮ, ᱮᱱᱠᱷᱟᱱ ᱫᱚ ᱯᱩᱨᱟᱹ ᱤᱭᱟᱹ ᱯᱚᱥᱟᱜ ᱯᱚᱥᱟᱜᱚᱜᱼᱟ᱾ ᱵᱟᱝ ᱰᱟᱴᱟ ᱟᱹᱱᱤᱡ ᱦᱚᱲ ᱦᱚᱸᱭ ᱡᱚᱢᱟ᱾ ᱦᱚᱞᱚᱝ ᱛᱮ ᱫᱚ ᱵᱟᱝ ᱰᱟᱴᱟ ᱟᱹᱱᱤᱡ ᱦᱚᱲ ᱡᱚᱢᱟ, ᱦᱚᱞᱚᱝ ᱵᱟᱞᱟ ᱦᱚᱸ᱾ ᱚᱱᱟ ᱫᱚ ᱠᱟᱹᱡ ᱢᱩᱥᱠᱤᱞ ᱧᱚᱜ ᱜᱮᱭᱟ᱾ ᱚᱱᱟ ᱦᱚᱸ ᱚᱱᱠᱟᱱᱟᱜ ᱜᱮ ᱡᱚᱢᱟ᱾ ᱟᱨ ᱪᱟᱸᱫᱚ ᱦᱟᱹᱥᱩᱨ ᱮᱱᱟ᱾ ᱚᱱᱟ ᱫᱚ ᱥᱤᱵᱤᱞ ᱠᱟᱱ ᱜᱮᱭᱟ᱾ ᱦᱟᱲᱦᱟᱫ ᱟᱠᱟᱱᱟ ᱯᱟᱥᱮᱡ᱾ ᱟᱨ ᱜᱟᱛᱮ ᱠᱚ, ᱱᱚᱜᱼᱚᱭ ᱥᱚᱲᱮ ᱠᱚ ᱛᱮᱭᱟᱨ ᱞᱟᱜ ᱜᱮᱭᱟᱞᱮ ᱥᱮ᱾ ᱟᱫᱚ ᱛᱮᱦᱮᱧ ᱫᱚ ᱵᱟᱹᱧ ᱡᱚᱢᱟ ᱤᱧ ᱫᱚ᱾ ᱟᱨ ᱩᱛᱩ ᱠᱚᱫᱚ ᱦᱩᱭᱱᱟ, ᱛᱚ ᱫᱟᱠᱟ ᱠᱚ ᱦᱩᱭᱱᱟ᱾ ᱟᱨ ᱱᱤᱛᱚᱜ ᱫᱚ ᱤᱧ ᱯᱤᱴᱷᱟᱹ ᱠᱟᱹᱴᱤᱡ ᱪᱩᱞᱩᱝ ᱱᱤᱱᱟᱹᱜ ᱜᱮ ᱡᱚᱢᱟᱹᱧ ᱦᱮᱸ ᱥᱮ᱾ ᱵᱟᱭ ᱡᱚᱢ ᱥᱟᱱᱟ ᱱᱮᱛᱟᱨ ᱵᱮᱥ᱾ ᱟᱵᱚ ᱫᱚ ᱱᱤᱭᱟᱹ ᱛᱮᱜᱮ ᱵᱚᱱ ᱯᱟᱨᱟᱵᱚᱜᱼᱟ᱾ ᱥᱤᱵᱤᱞ ᱠᱟᱱ ᱜᱮᱭᱟ, ᱟᱹᱰᱤ ᱪᱮᱦᱨᱟ ᱱᱚᱨᱚᱢ ᱜᱮᱭᱟ᱾ ᱟᱨ ᱱᱩᱭ ᱦᱚᱸ ᱛᱟᱞᱮ ᱡᱤᱞ ᱠᱚ ᱵᱟᱭ ᱡᱚᱢᱟ᱾ ᱡᱚᱡᱚᱢ ᱦᱚᱲ ᱜᱮ ᱵᱟᱹᱱᱩᱜ ᱠᱚᱣᱟ ᱚᱱᱟ ᱨᱮ᱾ ᱚᱠᱚᱭ ᱡᱚᱢ ᱠᱮᱜᱼᱟ? ᱡᱚᱛᱚ ᱟᱯᱟᱱ ᱟᱹᱯᱤᱱ ᱠᱚ ᱡᱚᱢ ᱠᱮᱜᱼᱟ᱾ ᱦᱳᱭ ᱛᱚ, ᱩᱱᱤ ᱵᱮᱴᱟ ᱡᱚᱢ ᱠᱮᱜᱼᱟ, ᱛᱟᱦᱞᱮ ᱚᱱᱛᱮ ᱨᱮ ᱟᱭᱳ ᱡᱚᱢ ᱠᱮᱜᱼᱟᱭ, ᱩᱱᱤ ᱡᱚᱢ ᱠᱟᱛᱮ ᱩᱱᱤ ᱟᱨᱟᱢᱮᱜᱼᱟᱭ᱾ ᱟᱨ ᱤᱧ ᱱᱚᱜᱼᱚ ᱱᱚᱝᱠᱟ ᱞᱮ ᱡᱚᱢᱟ ᱟᱞᱮ ᱫᱚ᱾ ᱚᱱᱟ ᱫᱚ ᱢᱚᱡᱟ ᱵᱟᱭ ᱵᱩᱡᱷᱟᱹᱜᱼᱟ᱾ ᱟᱨ ᱤᱧ ᱫᱚ ᱵᱷᱟᱲᱚ ᱟᱠᱟᱫ ᱠᱚᱣᱟᱹᱧ᱾ ᱟᱨ ᱱᱩᱭ ᱫᱚ ᱵᱷᱟᱲᱚ ᱟᱠᱟᱫ, ᱱᱩᱭ ᱫᱚ ᱵᱟᱝ ᱠᱟᱱᱟᱭ᱾ ᱟᱨ ᱱᱚᱜᱼᱚ ᱱᱚᱝᱠᱟ ᱜᱮ ᱟᱞᱮ ᱫᱚ ᱜᱚᱢᱦᱟ ᱯᱚᱨᱚᱵᱽ ᱞᱮ ᱢᱟᱱᱟᱣᱟ, ᱚᱱᱟ ᱞᱟᱹᱜᱤᱫ᱾ ᱦᱳᱭ, ᱡᱟᱦᱟᱸᱭ ᱜᱮ ᱡᱟᱦᱟᱸ ᱛᱤᱨᱮ ᱡᱚᱢ ᱥᱟᱱᱟᱭᱟ, ᱩᱱ ᱨᱮᱜᱮ ᱞᱮ ᱡᱚᱢᱟ, ᱦᱮᱸ ᱥᱮ᱾ ᱢᱚᱡᱟ ᱵᱟᱭ ᱵᱩᱡᱷᱟᱹᱜᱼᱟ᱾ ᱢᱟᱱᱮ ᱟᱢᱟᱜ ᱧᱮᱞ ᱢᱟᱨᱮ᱾ ᱢᱟᱨᱮ ᱢᱟᱨᱮ ᱰᱨᱮᱥ ᱠᱚᱛᱮ ᱜᱮ ᱥᱮ᱾ ᱫᱤᱱ ᱫᱚ ᱯᱟᱨᱟᱵᱽ ᱯᱤᱛᱤ ᱛᱤᱱᱟᱹᱜ ᱮᱢ ᱞᱩᱜᱽᱲᱤ ᱞᱟᱯᱚᱜᱼᱟ᱾ ᱟᱨ ᱢᱤᱫᱴᱤᱡ ᱠᱟᱛᱷᱟ, ᱟᱨ ᱵᱟᱵᱟ ᱛᱟᱞᱮ ᱪᱮᱫ ᱦᱚᱸ ᱵᱟᱭ ᱡᱚᱢᱟ᱾ ᱛᱚ ᱯᱤᱴᱷᱟᱹ ᱞᱮᱴᱚ ᱫᱚ ᱵᱟᱭ ᱡᱚᱢᱟ, ᱩᱛᱩᱣᱟᱜ ᱫᱚ ᱡᱚᱢ ᱜᱮᱭᱟ ᱥᱮ᱾ ᱟᱨ ᱞᱮᱴᱚ ᱟᱨ ᱯᱤᱴᱷᱟᱹ ᱫᱚ ᱪᱮᱫ ᱯᱟᱨᱟᱵᱽ ᱨᱮ ᱛᱟᱞᱮ ᱵᱟᱭ ᱡᱚᱢᱟ, ᱦᱮᱸ ᱥᱮ᱾ ᱛᱚ ᱛᱷᱚᱲᱟ ᱟᱞᱟᱜᱽ ᱥᱴᱮᱱᱰᱟᱨᱰ ᱨᱤᱱᱤᱡ ᱩᱱᱤ ᱛᱟᱞᱮ᱾ ᱟᱨ ᱟᱞᱮ ᱫᱚᱞᱮ ᱡᱚᱢ ᱫᱷᱟᱨᱟᱭ ᱜᱮᱭᱟ ᱱᱚᱝᱠᱟ ᱦᱟᱞᱠᱟ ᱯᱷᱩᱞᱠᱟ᱾ ᱟᱨ ᱱᱤᱛᱚᱜ ᱵᱟᱡᱟᱜ ᱠᱟᱱᱟ 8:30, 8:35 ᱦᱩᱭᱩᱜ ᱠᱟᱱᱟ, ᱦᱮᱸ ᱥᱮ᱾ ᱡᱟᱦᱟᱸᱭ ᱫᱟᱠᱟ ᱡᱚᱢ ᱥᱟᱱᱟᱭ ᱡᱚᱢᱟᱭ, ᱡᱟᱦᱟᱸᱭ ᱵᱟᱭ ᱡᱚᱢ ᱥᱟᱱᱟᱭ ᱫᱚ ᱵᱟᱭ ᱡᱚᱢᱟᱭ, ᱦᱮᱸ ᱥᱮ᱾ ᱛᱚ ᱱᱚᱝᱠᱟ ᱜᱮ᱾ ᱟᱨ ᱟᱡ ᱫᱚ ᱚᱠᱟ ᱨᱮᱱᱟᱜ ᱵᱟᱭ ᱡᱚᱢᱟ ᱛᱮᱦᱮᱧ ᱫᱚ ᱫᱟᱠᱟ᱾ ᱟᱨ ᱤᱧ ᱦᱚᱸ ᱡᱚᱢ ᱠᱮᱜ ᱟᱹᱧ, ᱦᱮᱸ ᱥᱮ᱾ ᱛᱚ ᱱᱤᱱᱟᱹᱜ ᱡᱚᱢ ᱛᱮ ᱪᱮᱫ ᱞᱮᱠᱟ ᱪᱚ ᱵᱩᱡᱷᱟᱹᱜᱼᱟ᱾ ᱟᱨ ᱧᱮᱞ ᱜᱮ, ᱟᱨ ᱠᱟᱹᱴᱤᱡ ᱵᱟᱠᱷᱟᱱ ᱡᱚᱢᱟᱹᱧ ᱱᱟᱜ, ᱟᱨ ᱫᱟᱠᱟ ᱫᱚ ᱵᱟᱹᱧ ᱡᱚᱢᱟ, ᱦᱮᱸ ᱥᱮ᱾ ᱥᱤᱵᱤᱞ ᱠᱟᱱᱟ ᱟᱹᱰᱤ ᱪᱮᱦᱨᱟ, ᱱᱚᱨᱚᱢ ᱵᱩᱡᱷᱟᱹᱜ ᱠᱟᱱᱟ᱾ ᱛᱚ ᱧᱮᱞᱮ ᱟᱨ ᱠᱟᱹᱴᱤᱡ ᱡᱚᱢᱟᱹᱧ᱾ ᱟᱨ ᱩᱱᱤ ᱪᱮᱫ ᱥᱚᱲᱮ ᱯᱟᱱᱮ ᱞᱩᱭᱮᱫᱼᱟᱭ, ᱩᱱᱤ ᱪᱟᱞᱟᱣᱮᱱ ᱜᱮᱭᱟᱭ᱾ ᱡᱚᱢ ᱢᱮ ᱥᱚᱲᱮ᱾ ᱦᱮᱸ? ᱥᱚᱲᱮ ᱛᱮᱫ ᱜᱮ ᱡᱚᱢᱟᱭ, ᱡᱤᱞ ᱠᱚᱫᱚ ᱵᱟᱭ ᱡᱚᱢᱟᱭ ᱥᱮ, ᱵᱟᱪᱷᱟ ᱜᱤᱰᱤ ᱠᱟᱜᱼᱟᱭ ᱱᱟᱜ᱾ ᱛᱚ ᱟᱨ ᱱᱚᱣᱟ ᱫᱚ ᱟᱹᱰᱤ ᱢᱚᱴᱟ ᱜᱮᱭᱟ, ᱱᱚᱜᱼᱚᱭ ᱯᱩᱨᱟᱹ ᱯᱤᱡᱡᱟ ᱞᱮᱠᱟ ᱧᱮᱞᱚᱜ ᱠᱟᱱ ᱫᱚ, ᱢᱚᱴᱟ ᱜᱮᱭᱟ᱾ ᱛᱚ ᱱᱤᱱᱟᱹᱜ ᱡᱚᱢ ᱠᱟᱛᱮ ᱜᱮ ᱦᱟᱸᱜ ᱞᱟᱡ ᱠᱚ ᱯᱮᱨᱮᱡ ᱵᱩᱡᱷᱟᱹᱜ ᱠᱟᱱᱟ᱾ ᱴᱷᱤᱠ ᱜᱮᱭᱟ, ᱟᱹᱰᱤ ᱥᱤᱵᱤᱞ ᱠᱟᱱ ᱛᱟᱦᱮᱸᱫ᱾ ᱴᱷᱤᱠ ᱜᱮᱭᱟ, ᱱᱚᱣᱟ ᱫᱚ ᱢᱚᱴᱟᱭᱮᱱ ᱛᱮ ᱯᱟᱞᱮᱱ ᱪᱮᱫ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱮ ᱱᱤᱝᱠᱟ ᱜᱮ ᱛᱟᱦᱮᱸ ᱠᱟᱱᱟ, ᱦᱟᱞᱠᱟ ᱯᱷᱩᱞᱠᱟ᱾ ᱟᱨ ᱦᱚᱨᱚᱱ ᱛᱮᱫ ᱜᱮ ᱡᱚᱢᱟᱭ, ᱡᱤᱞ ᱫᱚ ᱜᱤᱰᱤ ᱠᱟᱜᱼᱟ ᱱᱟᱜ᱾ ᱡᱤᱞ ᱠᱚ ᱡᱚᱢ ᱢᱮ᱾ ᱡᱤᱞ ᱫᱚ ᱵᱟᱝ, ᱟᱭ ᱦᱚᱨᱚᱱ ᱛᱮᱫ ᱜᱮ ᱡᱚᱢᱟ, ᱟᱨ ᱱᱚᱜᱼᱚ ᱱᱚᱝᱠᱟ ᱜᱮᱞᱮ ᱡᱚᱢᱟ᱾ ᱱᱩᱭ ᱟᱸᱥ ᱮᱱᱟᱭ, ᱚᱱᱟ ᱞᱟᱹᱜᱤᱫ ᱟᱡ ᱮ ᱟᱹᱜᱩ ᱫᱚ, ᱵᱟᱠᱷᱟᱱ ᱢᱮᱱᱟ ᱢᱟᱲᱟᱝ ᱫᱚ ᱤᱧ ᱫᱚ ᱵᱟᱝ ᱤᱧ ᱢᱮᱱᱮᱫᱼᱟᱭ᱾ ᱟᱸᱥ ᱮᱱᱟᱢ ᱥᱮ? ᱤᱧ ᱧᱮᱞᱛᱮ ᱟᱸᱥ ᱮᱱᱟᱭ᱾